ᱠᱷᱟᱹᱡᱟᱹᱲᱤ ᱡᱚᱢ ᱦᱮᱯᱨᱟᱣ ᱨᱮᱱᱟᱜ ᱱᱟᱦᱟᱜ ᱱᱤᱛᱚᱝ ᱫᱚᱠᱚ ᱱᱩᱠᱩ ᱫᱚᱠᱚ ᱫᱩᱲᱩᱵ ᱟᱠᱟᱱᱟ, ᱠᱷᱟᱹᱡᱟᱹᱲᱤ ᱠᱚ ᱦᱟᱹᱴᱤᱧ ᱟᱠᱚ ᱠᱟᱱᱟ᱾ ᱰᱷᱮᱨ ᱰᱷᱮᱨ ᱜᱮ᱾ ᱵᱟᱨ ᱯᱷᱩᱲᱩᱜ᱾ ᱟᱹᱰᱤ ᱥᱟᱸᱜᱮ ᱜᱮᱠᱚ ᱫᱩᱲᱩᱵ ᱟᱠᱟᱱᱟ᱾ ᱱᱩᱭ ᱜᱚᱲᱚᱢ ᱵᱟᱹᱦᱩ ᱫᱩᱲᱩᱵ ᱟᱠᱟᱱᱟ᱾ ᱟᱨ ᱱᱩᱭ ᱪᱚᱥᱢᱟ ᱠᱩᱲᱤ ᱦᱚᱸ ᱱᱚᱰᱮ ᱟᱡ ᱥᱩᱨ ᱨᱮ ᱫᱩᱲᱩᱵ ᱟᱠᱟᱱᱟ᱾ ᱟᱨ ᱚᱠᱚᱭ ᱠᱚ ᱛᱟᱵᱚ ᱢᱮᱱᱟᱜ ᱯᱮᱭᱟ, ᱱᱚᱣᱟ ᱠᱷᱟᱹᱡᱟᱹᱲᱤ ᱡᱚᱢ ᱨᱮ ᱢᱮᱥᱟ ᱥᱟᱱᱟᱭᱮᱫ ᱯᱮᱭᱟ, ᱱᱚᱰᱮ ᱦᱤᱡᱩᱜ ᱯᱮ᱾ ᱠᱷᱟᱹᱡᱟᱹᱲᱤ ᱠᱚ ᱜᱚᱪᱷᱟ ᱟᱠᱟᱫᱼᱟ᱾ ᱟᱨ ᱱᱤᱛᱚᱝ ᱫᱚ ᱱᱟᱦᱟᱜ ᱠᱚ ᱡᱚᱢᱟ ᱤᱭᱟᱹ ᱯᱚᱨᱮ᱾ ᱱᱩᱭ ᱦᱮᱡ ᱮᱱᱟ, ᱱᱩᱭ ᱵᱷᱟᱞᱩ᱾ ᱱᱩᱠᱩ ᱡᱚᱛᱚ ᱯᱷᱨᱮᱱᱰᱥᱤᱯ ᱦᱤᱡᱩᱜ ᱠᱟᱱ᱾ ᱱᱩᱠᱩ ᱡᱚᱛᱚ ᱯᱷᱨᱮᱱᱰᱥᱤᱯ ᱦᱤᱡᱩᱜ ᱠᱟᱱᱟ᱾ ଦୌଡ଼ି ଯା, ଦୌଡ଼ି ଯା। ସେ ହେଲା ପାଳ ଭୂତ ହେଲା। ସେ ପାଳ ଭୂତ ହେଲା। ଆସିବ ଦେଖିବ। ଡାକି ଦେଇ ଦେଖିବ। ତାକୁ ଡାକି ଦେଇ ହେଲା। ᱟᱨ ᱚᱠᱚᱭ ᱵᱟᱠᱚ ᱫᱩᱲᱩᱵ ᱠᱟᱱᱟ? ᱪᱟᱵᱟ ᱟᱠᱟᱜᱼᱟ ᱢᱮᱱᱛᱮ᱾ ᱱᱚᱰᱮ ᱱᱟᱜ ᱞᱮ ᱧᱮᱞᱟ᱾ ᱦᱳᱭ᱾ ᱠᱷᱟᱹᱡᱟᱹᱲᱤ ᱟᱞᱚᱯᱮ ᱦᱤᱨᱤᱡᱟ, ᱚᱱᱟ ᱱᱟᱜ ᱞᱮ ᱧᱮᱞᱟ᱾ ᱠᱷᱟᱹᱡᱟᱹᱲᱤ ᱟᱯᱮ ᱴᱟᱭᱤᱢ ᱫᱚ ᱞᱮ ᱮᱢᱚᱜᱼᱟ᱾ ᱠᱷᱟᱹᱡᱟᱹᱲᱤ ᱟᱞᱚᱯᱮ ᱦᱤᱨᱤᱡᱟ, ᱡᱚᱛᱚ ᱯᱮ ᱡᱚᱢ ᱪᱟᱵᱟᱭᱟ᱾ ᱡᱚᱢ ᱪᱟᱵᱟ ᱠᱮᱫ ᱠᱷᱟᱱ ᱫᱟᱹᱲ ᱥᱮᱱᱚᱜ ᱢᱮ ᱦᱟᱸᱰᱮ᱾ ᱦᱤᱨᱤᱡ ᱫᱚ ᱢᱤᱫᱴᱤᱡ ᱚᱱᱟ ᱫᱚ᱾ ᱦᱤᱨᱤᱡ ᱠᱮᱫ ᱢᱟᱞᱟ ᱨᱩᱣᱟᱹᱲᱮᱢ ᱡᱚᱢ ᱪᱟᱵᱟ ᱠᱮᱫ, ᱚᱱᱟ ᱫᱚ ᱵᱟᱭ ᱜᱟᱱᱚᱜᱼᱟ᱾ ᱫᱚᱨᱠᱟᱨ᱾ ᱦᱳᱭ᱾ ᱱᱩᱠᱤᱱ ᱱᱚᱰᱮ ᱯᱮ ᱫᱩᱲᱩᱵ ᱠᱚ ᱠᱤᱱ ᱦᱟᱱᱛᱮ ᱫᱷᱟᱨᱟ ᱢᱮᱛᱟ ᱠᱤᱱ᱾ ᱡᱚᱛᱚ ᱦᱚᱲ ᱠᱷᱟᱹᱡᱟᱹᱲᱤ ᱠᱚ ᱮᱢ ᱦᱩᱭ ᱟᱠᱟᱫ ᱠᱚᱣᱟ᱾ ᱱᱤᱛᱚᱝ ᱫᱚ ᱠᱚ ᱡᱚᱢ ᱮᱦᱚᱵ ᱞᱟᱹᱜᱤᱫ ᱱᱟᱦᱟᱜ᱾ ᱩᱱᱟᱹᱜ ᱥᱟᱸᱜᱮ ᱠᱚᱢᱯᱤᱴᱤᱴᱚᱨ ᱠᱚ ᱦᱮᱡ ᱟᱠᱟᱱᱟ᱾ ᱮᱦᱚᱵᱚᱜ ᱞᱟᱹᱜᱤᱫ ᱱᱟᱦᱟᱜ ᱠᱷᱟᱹᱡᱟᱹᱲᱤ ᱡᱚᱢ ᱦᱮᱯᱟᱨᱟᱣ᱾ ᱡᱚᱢ ᱮᱦᱚᱵ ᱠᱮᱜᱼᱟ ᱠᱚ ᱱᱤᱛᱚᱝ ᱫᱚ, ᱩᱛᱩ ᱠᱚ ᱡᱚᱢ ᱮᱦᱚᱵ ᱠᱮᱜᱼᱟ᱾ ᱫᱮᱠᱷᱤᱭᱟ ᱚᱠᱚᱭ ᱛᱤᱱᱟᱹᱜ ᱛᱤᱱᱟᱹᱜ ᱥᱮᱬᱟ ᱠᱚ ᱪᱟᱦᱟᱵᱮᱜᱼᱟ᱾ ᱚᱠᱚᱭ ᱠᱚ ᱫᱟᱜ ᱯᱮ ᱫᱚᱨᱠᱟᱨᱚᱜᱼᱟ, ᱞᱟᱹᱭ ᱯᱮ᱾ ᱫᱟᱜ ᱠᱚ ᱚᱠᱚᱭ ᱠᱚᱯᱮ ᱫᱚᱨᱠᱟᱨᱚᱜ ᱠᱷᱟᱱ, ᱱᱟᱹᱲᱤ ᱡᱩᱫᱤ ᱥᱟᱹᱠᱤᱛᱚᱜ ᱠᱟᱱᱟ᱾ ᱫᱮᱠᱷᱤᱭᱟ ᱡᱚᱛᱚ, ᱚᱠᱚᱭ ᱠᱷᱚᱱ ᱡᱚᱛᱚ ᱠᱷᱚᱱ ᱢᱟᱲᱟᱝ ᱨᱮ ᱱᱟᱦᱟᱜ ᱚᱠᱚᱭ ᱱᱟᱦᱟᱜ ᱠᱚ ᱡᱚᱢ ᱦᱩᱭᱩᱜᱼᱟ᱾ ᱵᱟᱵᱚ ᱦᱤᱨᱤᱡᱟ᱾ ᱫᱟᱜ, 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 ᱫᱟᱜ ᱡᱩᱴᱤᱡ ᱢᱮ᱾ ᱪᱟᱵᱟ ᱦᱩᱭ ᱠᱮᱜᱼᱟ ᱵᱟᱹᱦᱩ᱾ ᱱᱩᱭ ᱱᱟᱜ ᱡᱚᱛᱚ ᱠᱷᱚᱱ ᱢᱟᱲᱟᱝ ᱨᱮ ᱫᱟᱜ ᱮ ᱡᱚᱢ ᱪᱟᱵᱟ ᱦᱩᱭᱮᱜᱼᱟ᱾ ᱠᱷᱟᱹᱡᱟᱹᱲᱤ ᱡᱚᱢ ᱪᱟᱵᱟ ᱦᱩᱭᱮᱜᱼᱟ ᱱᱟᱦᱟᱜ᱾ ᱱᱩᱠᱤᱱ ᱵᱟᱨ ᱦᱚᱲ᱾ ᱩᱱᱠᱩ ᱯᱮ ᱦᱚᱲ, ᱩᱱᱠᱩ ᱯᱮ ᱦᱚᱲ᱾ ᱡᱚᱢ ᱦᱩᱭᱩᱜ ᱯᱮ, ᱡᱚᱢ ᱦᱩᱭᱩᱜ ᱯᱮ᱾ ᱪᱟᱵᱟᱭᱮᱱᱟ᱾ ᱩᱱᱠᱩ ᱯᱮ ᱦᱚᱲ ᱜᱮ᱾ ᱦᱟᱺᱰᱤ ᱢᱟᱲᱟᱝ᱾ ᱦᱟᱺᱰᱤ ᱢᱟᱲᱟᱝ᱾ ᱩᱱᱠᱩ ᱫᱚ ᱡᱚᱛᱚ ᱯᱷᱟᱥᱴ, ᱥᱮᱠᱮᱱᱰ, ᱛᱷᱟᱨᱰ ᱠᱚ ᱠᱷᱟᱹᱡᱟᱹᱲᱤ ᱡᱚᱢ ᱦᱮᱯᱨᱟᱣ ᱨᱮ᱾